ᱟᱞᱮ ᱞᱮ ᱫᱚᱨᱭᱟ ᱢᱮᱫ ᱪᱟᱸᱫᱤ ᱨᱮ ᱜᱩᱞᱟᱹᱡ ᱵᱟᱦᱟ ᱴᱤᱠᱞᱤ, ᱠᱮᱪᱟ ᱦᱟᱹᱛᱤᱧ ᱫᱷᱩᱛᱤ ᱛᱟᱢ ᱨᱮ ᱢᱩᱞᱩᱡ ᱞᱟᱸᱫᱟ᱾ ᱡᱚᱛᱚ ᱠᱚ ᱟᱨ ᱢᱤᱫ ᱫᱷᱟᱣ ᱤᱧ ᱟᱜᱟᱥᱴᱤᱱ ᱦᱟᱸᱥᱫᱟ ᱥᱮᱫ ᱠᱷᱚᱱ ᱟᱹᱰᱤ ᱟᱭᱢᱟ ᱡᱚᱦᱟᱨ᱾ ᱡᱚᱦᱟᱨ᱾ ᱟᱨ ᱛᱮᱦᱮᱧ ᱟᱨᱦᱚᱸ ᱢᱤᱫᱴᱮᱡ ᱱᱟᱣᱟᱱᱟᱜ ᱮᱞᱵᱟᱢ ᱟᱱᱛᱮ ᱞᱮ ᱦᱮᱡ ᱟᱠᱟᱱᱟ, ᱚᱠᱟᱴᱟᱜ ᱞᱮ ᱥᱩᱴᱤᱝ ᱥᱟᱹᱛ ᱠᱮᱫᱟ ᱱᱤᱛᱚᱜ, ᱚᱠᱟᱴᱟᱜ ᱫᱚ ᱨᱟᱡᱽ ᱥᱤᱱᱮᱢᱟ ᱤᱭᱩᱴᱤᱭᱩᱵᱽ ᱪᱮᱱᱮᱞ ᱨᱮ ᱱᱟᱦᱟᱜ ᱦᱤᱡᱩᱜᱼᱟ᱾ ᱟᱨ ᱟᱹᱰᱤ ᱢᱮᱦᱱᱚᱛ ᱛᱮᱞᱮ ᱠᱟᱹᱢᱤ ᱠᱟᱜᱼᱟ᱾ ᱱᱚᱜᱼᱚᱭ ᱱᱩᱱᱟᱹᱜ ᱡᱷᱟᱹᱞ ᱠᱷᱚᱡ ᱱᱩᱭ ᱵᱚᱱ ᱵᱟᱲᱟᱭ ᱠᱟᱫᱮ ᱜᱮ, ᱨᱚᱵᱤ, ᱚᱠᱚᱭ ᱫᱚ ᱯᱨᱮᱢ ᱫᱟ ᱵᱚᱱ ᱵᱟᱲᱟᱭ ᱠᱟᱫᱮ, ᱩᱱᱤ ᱠᱟᱹᱢᱤ ᱠᱟᱜᱼᱟ ᱱᱚᱰᱮ ᱟᱞᱮ ᱥᱟᱶᱛᱮ᱾ ᱟᱨ ᱥᱚᱸᱜᱮ ᱛᱮ ᱱᱩᱭ ᱢᱟᱨᱤᱭᱟᱢ ᱦᱤᱨᱳᱭᱤᱱ, ᱩᱱᱤ ᱦᱚᱸᱵᱚᱱ ᱵᱟᱲᱟᱭ ᱠᱟᱫᱮ ᱜᱮᱭᱟ᱾ ᱟᱨ ᱱᱚᱣᱟ ᱨᱮ ᱟᱵᱚᱨᱮᱱ ᱥᱚᱱᱛᱳᱥ ᱵᱟᱹᱵᱩ ᱦᱚᱸ ᱟᱭᱢᱟᱭ ᱜᱚᱲᱚᱭᱮᱱᱟ᱾ ᱦᱮᱸ, ᱟᱨ ᱟᱥᱚᱜᱼᱟ ᱞᱮ ᱱᱚᱣᱟ ᱨᱟᱡᱽ ᱥᱤᱱᱮᱢᱟ ᱤᱭᱩᱴᱤᱭᱩᱵᱽ ᱪᱮᱱᱮᱞ ᱯᱮ ᱨᱮᱱᱟᱜ ᱛᱤᱱᱟᱹᱜ ᱤᱭᱟᱹ ᱠᱟᱱᱟ, ᱥᱟᱵᱥᱠᱨᱟᱭᱤᱵᱽ ᱛᱟᱞᱮ ᱯᱮ ᱟᱨ ᱞᱟᱭᱤᱠ ᱛᱟᱞᱮ ᱯᱮ, ᱠᱚᱢᱮᱱᱴ ᱛᱟᱞᱮ ᱯᱮ᱾ ᱡᱩᱫᱤ ᱡᱟᱦᱟᱱᱟᱜ ᱞᱮ ᱵᱟᱹᱲᱤᱡ ᱠᱟᱜ ᱠᱷᱟᱱ, ᱚᱱᱟ ᱦᱚᱸ ᱠᱚᱢᱮᱱᱴ ᱠᱟᱛᱮ ᱵᱟᱲᱟᱭ ᱦᱚᱪᱚ ᱞᱮ᱾ ᱟᱨ ᱢᱟ ᱛᱚᱵᱮ, ᱟᱹᱰᱤ ᱠᱩᱨᱩᱢᱩᱴᱩ ᱛᱮᱞᱮ ᱵᱮᱱᱟᱣ ᱟᱠᱟᱫᱼᱟ ᱟᱨ ᱟᱥᱚᱜ ᱟᱞᱮ ᱡᱮ ᱱᱚᱣᱟ ᱯᱮ ᱠᱩᱥᱤᱭᱟᱛᱟᱞᱮᱭᱟ᱾ ᱢᱟ ᱛᱚᱵᱮ, ᱟᱞᱮ ᱡᱚᱛᱚ ᱥᱮᱫ ᱠᱷᱚᱱ ᱟᱹᱰᱤ ᱟᱭᱢᱟ ᱜᱩᱱ ᱢᱟᱱᱟᱣ ᱡᱚᱦᱟᱨ᱾ ᱡᱚᱦᱟᱨ ᱜᱮ, ᱤᱧ ᱜᱮ ᱨᱚᱵᱤ ᱦᱟᱸᱥᱫᱟ᱾ ᱟᱨ ᱛᱤᱦᱤᱧ ᱱᱚᱣᱟ ᱢᱟᱥᱟᱝᱡᱳᱲ ᱰᱮᱢ ᱨᱮ ᱱᱚᱣᱟ ᱥᱮᱨᱮᱧ ᱞᱮ ᱯᱩᱨᱟᱹᱣ ᱠᱮᱜᱼᱟ᱾ ᱟᱨ ᱟᱜᱮᱥᱴᱤᱱ ᱫᱟ ᱥᱟᱞᱟᱜ ᱠᱟᱹᱢᱤ ᱠᱟᱛᱮ ᱛᱤᱦᱤᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱤᱦᱤᱧ ᱯᱳᱭᱞᱳ ᱫᱷᱟᱣ ᱤᱧ ᱠᱟᱹᱢᱤ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱱᱩᱭ ᱢᱤᱨᱤᱭᱟᱢ ᱥᱟᱞᱟᱜ ᱠᱟᱹᱢᱤ ᱠᱟᱛᱮ ᱦᱚᱸ ᱛᱤᱦᱤᱧ ᱯᱳᱭᱞᱳ ᱫᱷᱟᱣ ᱤᱧ ᱠᱟᱹᱢᱤ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱹᱰᱤ ᱵᱮᱥ ᱠᱟᱹᱢᱤ ᱦᱩᱭ ᱠᱟᱱᱟ᱾ ᱟᱨ ᱟᱥᱟᱭᱟᱹᱧ ᱡᱮ ᱟᱯᱮ ᱠᱚᱦᱚᱸ ᱯᱟᱞᱮ ᱧᱮᱞ ᱠᱟᱛᱮ ᱟᱹᱰᱤ ᱨᱟᱹᱥᱠᱟᱹ ᱯᱮ ᱵᱩᱡᱷᱟᱹᱣᱟ᱾ ᱚᱱᱟᱛᱤᱧ ᱢᱮᱱᱟ, ᱱᱚᱣᱟ ᱫᱚ ᱧᱮᱞ ᱛᱟᱵᱚᱱ ᱯᱮ᱾ ᱟᱨ ᱱᱚᱣᱟ ᱫᱚ ᱨᱟᱡᱽ ᱥᱤᱱᱮᱢᱟ᱾ ᱨᱟᱡᱽ ᱥᱤᱱᱮᱢᱟ ᱤᱭᱩᱴᱩᱵᱽ ᱪᱮᱱᱮᱞ ᱨᱮ ᱟᱲᱟᱜᱚᱜᱼᱟ᱾ ᱢᱟ ᱮᱱᱠᱷᱟᱱ ᱤᱱᱟᱹᱜ ᱨᱚᱲ ᱠᱟᱛᱮ ᱜᱮ ᱡᱚᱦᱟᱨ᱾